ᱱᱚᱣᱟ ᱡᱟᱦᱟᱸ ᱥᱠᱨᱤᱱ ᱨᱮ ᱯᱷᱳᱴᱳ ᱯᱮ ᱧᱮᱞᱮᱫ ᱛᱟᱦᱮᱸ, ᱱᱩᱜᱼᱩ ᱱᱩᱭ ᱠᱩᱲᱤ ᱜᱮ ᱞᱟᱵᱷ ᱢᱮᱨᱮᱡᱽ ᱠᱟᱛᱮ ᱡᱟᱶᱟᱭ ᱞᱮᱱᱟ ᱟᱨ ᱡᱟᱶᱟᱭ ᱚᱲᱟᱜ ᱨᱮ ᱡᱚᱵᱮ ᱪᱟᱞᱟᱣ ᱮᱱᱟ, ᱚᱸᱰᱮ ᱵᱟᱠᱚ ᱠᱩᱥᱤᱭᱟᱠᱟᱱ ᱛᱟᱦᱮᱸᱫ ᱛᱮ, ᱡᱟᱦᱟᱸ ᱫᱚ ᱥᱩᱠᱨᱤ ᱞᱮᱠᱟ ᱫᱟᱞ ᱫᱟᱞ ᱛᱮ ᱩᱱᱤᱭᱟᱜ ᱡᱤᱣᱤ ᱠᱚ ᱱᱚᱥᱴᱚ ᱠᱮᱫ ᱛᱟᱭᱟ᱾ ᱟᱨ ᱜᱟᱛᱮ ᱠᱚ, ᱛᱮᱦᱮᱧ ᱟᱵᱚ ᱠᱚ ᱛᱟᱞᱟ ᱢᱤᱫᱴᱮᱱ ᱫᱩᱠ ᱟᱱᱟᱜ ᱠᱷᱚᱵᱚᱨ ᱵᱟᱲᱟᱭᱟ᱾ ᱚᱱᱟ ᱫᱩᱠ ᱟᱱᱟᱜ ᱠᱷᱚᱵᱚᱨ ᱫᱚ ᱱᱚᱣᱟ ᱜᱮ, ᱢᱤᱫᱴᱮᱱ ᱥᱟᱱᱛᱟᱲ ᱦᱚᱯᱚᱱ ᱠᱩᱲᱤ ᱜᱤᱫᱽᱨᱟᱹ ᱡᱟᱦᱟᱸ ᱫᱚ ᱡᱟᱶᱟᱭ ᱚᱲᱟᱜ ᱮ ᱪᱟᱞᱟᱣ ᱞᱮᱱᱟ ᱟᱨ ᱡᱟᱶᱟᱭ ᱚᱲᱟᱜ ᱨᱮ ᱡᱟᱦᱟᱸ ᱵᱟᱠᱚ ᱠᱩᱥᱤᱭᱟᱜ ᱠᱟᱱ ᱛᱟᱦᱮᱸᱫ, ᱟᱨ ᱚᱱᱟ ᱦᱤᱥᱟᱹᱵ ᱛᱮ ᱱᱩᱭ ᱠᱩᱴᱟᱹᱢ ᱠᱩᱴᱟᱹᱢ ᱛᱮᱠᱚ ᱠᱩᱴᱟᱹᱢ ᱱᱚᱥᱴᱚ ᱠᱮᱫ ᱛᱟᱭᱟ ᱩᱱᱤᱭᱟᱜ ᱡᱤᱣᱤ, ᱟᱨ ᱡᱟᱦᱟᱸ ᱫᱚ ᱫᱟᱨᱮ ᱨᱮᱠᱚ ᱟᱠᱟ ᱠᱟᱫᱮᱭᱟ᱾ ᱱᱚᱣᱟ ᱡᱟᱦᱟᱸ ᱥᱠᱨᱤᱱ ᱨᱮ ᱯᱷᱳᱴᱳ ᱯᱮ ᱧᱮᱞ ᱠᱟᱱᱟ, ᱱᱩᱭ ᱫᱚ ᱟᱨᱛᱤ ᱦᱮᱢᱵᱨᱚᱢ ᱠᱟᱱᱟᱭ ᱟᱨ ᱱᱩᱭ ᱨᱮᱱ ᱵᱚᱭᱯᱷᱨᱮᱱᱰ ᱟᱜ ᱧᱩᱛᱩᱢ ᱫᱚ ᱠᱟᱱ ᱛᱟᱭᱟ ᱢᱚᱱᱳᱡᱽ ᱢᱟᱨᱟᱱᱰᱤ᱾ ᱟᱨ ᱱᱩᱠᱤᱱ ᱜᱟᱛᱮ ᱠᱚ ᱡᱟᱦᱟᱸ ᱫᱚ 1.5 ᱥᱟᱞ ᱞᱟᱦᱟ ᱠᱷᱚᱱ ᱱᱩᱠᱤᱱᱟᱜ ᱨᱚᱲ ᱞᱟᱸᱫᱟ ᱢᱮᱛᱟᱜ ᱢᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱟᱨ ᱚᱱᱟ ᱫᱩᱞᱟᱹᱲ ᱥᱟᱹᱜᱟᱹᱭ ᱡᱟᱦᱟᱸ ᱫᱚ ᱟᱹᱠᱤᱱ ᱛᱟᱞᱟ ᱨᱮ ᱛᱟᱦᱮᱸ ᱠᱟᱱᱟ, ᱟᱨ ᱚᱱᱟ ᱡᱩᱫᱤ ᱟᱹᱠᱤᱱᱟᱜ ᱠᱟᱛᱷᱟ ᱥᱟᱞᱦᱟᱭᱮᱱᱟ ᱥᱮ ᱠᱩᱥᱤ ᱨᱟᱹᱡᱤᱭᱮᱱᱟᱠᱤᱱ, ᱟᱨ ᱱᱩᱠᱤᱱ ᱱᱩᱭ ᱢᱚᱱᱳᱡᱽ ᱢᱟᱨᱟᱱᱰᱤ ᱟᱠᱚ ᱚᱲᱟᱜ ᱛᱮ ᱤᱫᱤ ᱠᱮᱫᱮᱭᱟ, ᱟᱨ ᱟᱠᱚ ᱚᱲᱟᱜ ᱛᱮ ᱤᱫᱤ ᱠᱟᱛᱮ ᱡᱟᱦᱟᱸ ᱫᱚ ᱟᱠᱚ ᱚᱲᱟᱜ ᱨᱮ ᱥᱚᱫᱚᱨ ᱠᱮᱫᱮᱭᱟ ᱢᱮᱱᱛᱮ ᱱᱩᱭ ᱫᱚ ᱵᱟᱹᱦᱩ ᱠᱟᱱᱟᱭ᱾ ᱛᱚ ᱜᱟᱛᱮ ᱠᱚ, ᱱᱩᱠᱩ ᱵᱟᱨ ᱯᱮ ᱫᱤᱱ ᱫᱚᱦᱚ ᱠᱟᱛᱮ ᱱᱩᱭ ᱠᱚᱲᱟ ᱠᱚ ᱢᱮᱛᱟᱭ ᱠᱟᱱᱟ, ᱱᱩᱭ ᱵᱟᱹᱦᱩ ᱫᱚ ᱵᱟᱵᱚᱱ ᱫᱚᱦᱚᱭᱟ, ᱱᱩᱭ ᱫᱚ ᱵᱟᱠᱚ ᱠᱩᱥᱤᱭᱟᱭ ᱠᱟᱱᱟ᱾ ᱡᱟᱦᱟᱸ ᱫᱚ ᱩᱱᱠᱩ ᱚᱲᱟᱜ ᱨᱮᱱ ᱢᱚᱱᱳᱡᱽ ᱛᱟᱠᱚ ᱚᱲᱟᱜ ᱨᱮᱱ ᱡᱟᱦᱟᱸ ᱫᱚ ᱵᱟᱠᱚ ᱠᱩᱥᱤᱭᱟᱭ ᱠᱟᱱᱟ, ᱟᱨ ᱵᱟᱠᱚ ᱠᱩᱥᱤ ᱪᱟᱞᱛᱮ ᱛᱮ ᱱᱩᱭ ᱠᱩᱲᱤ ᱵᱟᱠᱚ ᱞᱟᱜᱟ ᱞᱮᱫᱮᱭᱟ ᱥᱮ ᱱᱩᱭ ᱵᱟᱹᱦᱩ ᱠᱩᱲᱤ ᱵᱟᱠᱚ ᱞᱟᱜᱟ ᱞᱮᱫᱮᱭᱟ ᱢᱮᱱᱛᱮ ᱟᱢ ᱫᱚ ᱵᱟᱞᱮ ᱠᱩᱥᱤᱭᱟᱢ ᱠᱟᱱᱟ, ᱱᱚᱝᱠᱟᱱᱟᱜ ᱠᱟᱛᱷᱟ ᱪᱮᱫ ᱦᱚᱸ ᱵᱟᱠᱚ ᱢᱮᱛᱟᱣ ᱫᱮᱭᱟ᱾ ᱟᱨ ᱱᱩᱠᱩ ᱟᱠᱚ ᱢᱚᱱᱮ ᱢᱚᱱᱮ ᱨᱮ ᱰᱤᱥᱟᱭᱤᱰ ᱠᱟᱛᱮ ᱡᱟᱦᱟᱸ ᱫᱚ ᱧᱤᱫᱟᱹ ᱥᱮᱫ ᱦᱩᱭᱱᱟ, ᱱᱩᱠᱩ ᱯᱩᱨᱟᱹ ᱫᱟᱞ ᱫᱟᱞ ᱛᱮᱠᱚ ᱫᱟᱞ ᱠᱮᱫᱮᱭᱟ ᱟᱨ ᱯᱩᱨᱟᱹ ᱱᱩᱭᱟᱜ ᱡᱤᱣᱤ ᱠᱚ ᱱᱚᱥᱴᱚ ᱠᱮᱫ ᱛᱟᱭᱟ, ᱡᱟᱦᱟᱸ ᱫᱚ ᱱᱤᱛᱚᱜ ᱵᱚᱸᱜᱟ ᱛᱟᱞᱟᱭᱮᱱᱟᱭ᱾ ᱢᱮᱛᱟᱜ ᱢᱮ ᱯᱩᱨᱟᱹ ᱠᱚ ᱫᱟᱞ ᱠᱮᱫᱮᱭᱟ ᱟᱨ ᱫᱟᱞ ᱠᱟᱛᱮ ᱠᱚ ᱵᱚᱸᱜᱟ ᱛᱟᱞᱟᱭᱮᱱᱟ ᱱᱩᱭ ᱠᱩᱲᱤ ᱜᱤᱫᱽᱨᱟᱹ᱾ ᱵᱚᱸᱜᱟ ᱛᱟᱞᱟ ᱠᱟᱛᱮ ᱩᱱᱠᱩ ᱟᱠᱚ ᱵᱟᱝ ᱵᱟᱰᱟᱭ ᱦᱚᱪᱚ ᱞᱟᱹᱜᱤᱫ ᱛᱮ ᱡᱟᱦᱟᱸ ᱫᱚ ᱱᱩᱠᱩ ᱢᱤᱫᱴᱮᱡ ᱫᱟᱨᱮ ᱨᱮᱠᱚ ᱪᱟᱞᱟᱣ ᱮᱱᱟ ᱟᱨ ᱫᱟᱨᱮ ᱨᱮᱠᱚ ᱟᱠᱟ ᱠᱮᱫᱮᱭᱟ᱾ ᱱᱚᱣᱟ ᱨᱮᱠᱚ ᱟᱠᱟ ᱠᱮᱫᱮᱭᱟ ᱡᱮᱢᱚᱱ ᱩᱱᱠᱩᱣᱟᱜ ᱥᱟᱠ ᱛᱟᱦᱮᱱᱟ ᱥᱮ ᱩᱱᱠᱩᱣᱟᱜ ᱤᱭᱟᱹ ᱛᱟᱦᱮᱱᱟ, ᱡᱟᱦᱟᱸ ᱫᱚ ᱱᱩᱭ ᱟᱡ ᱛᱮᱜᱮ ᱚᱸᱰᱮᱭ ᱪᱟᱞᱟᱣ ᱠᱟᱱᱟ ᱥᱮ ᱟᱡ ᱛᱮᱜᱮ ᱵᱚᱸᱜᱟ ᱛᱟᱞᱟᱣ ᱠᱟᱱᱟ᱾ ᱱᱚᱝᱠᱟ ᱩᱱᱠᱩᱣᱟᱜ ᱰᱤᱥᱟᱭᱤᱰ ᱛᱟᱦᱮᱸ ᱠᱟᱱᱟ, ᱩᱱᱠᱩᱣᱟᱜ ᱠᱩᱨᱩᱢᱩᱴᱩ ᱛᱟᱦᱮᱸ ᱠᱟᱱᱟ ᱡᱟᱦᱟᱸ ᱱᱩᱠᱩ ᱟᱠᱚ ᱡᱮᱢᱚᱱ ᱵᱟᱠᱚ ᱯᱟᱥᱟᱜ, ᱱᱚᱣᱟ ᱤᱭᱟᱹᱛᱮ ᱱᱚᱝᱠᱟ ᱠᱚ ᱟᱠᱟ ᱦᱚᱴᱚ ᱠᱮᱫᱮᱭᱟ᱾ ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱪᱮᱫ ᱠᱟᱱᱟ ᱫᱩᱠ ᱨᱮᱱᱟᱜ ᱜᱷᱚᱴᱚᱱᱟ ᱦᱤᱡᱩᱜ ᱠᱟᱱᱟ, ᱡᱟᱦᱟᱸ ᱫᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱩᱱᱠᱤᱱᱟᱜ ᱨᱚᱲ ᱞᱟᱸᱫᱟ ᱫᱩᱞᱟᱹᱲ ᱥᱟᱹᱜᱟᱹᱭ ᱛᱟᱦᱮᱸ ᱠᱟᱱᱟ ᱟᱨ ᱚᱱᱟ ᱤᱭᱟᱹᱛᱮ ᱱᱩᱭ ᱴᱷᱮᱱ ᱵᱤᱥᱣᱟᱹᱥ ᱛᱟᱦᱮᱸ ᱠᱟᱱ ᱛᱟᱭᱟ, ᱨᱚᱲ ᱞᱟᱸᱫᱟ ᱞᱮᱫᱟ ᱠᱤᱱ ᱟᱨ ᱱᱩᱭ ᱴᱷᱮᱱ ᱯᱩᱨᱟᱹᱯᱩᱨᱤ ᱵᱤᱥᱣᱟᱹᱥ ᱛᱟᱦᱮᱸ ᱠᱟᱱ ᱛᱟᱭᱟ ᱢᱮᱱᱛᱮ ᱫᱚᱦᱚᱭᱮᱭᱟ ᱢᱮᱱᱛᱮ, ᱟᱨ ᱱᱩᱭ ᱦᱚᱸ ᱚᱱᱠᱟ ᱜᱮ ᱠᱟᱛᱷᱟᱭ ᱮᱢᱟᱫ ᱛᱟᱦᱮᱸ ᱢᱮᱱᱛᱮ ᱡᱟᱦᱟᱸ ᱫᱚ ᱱᱩᱭ ᱫᱚᱦᱚᱭ ᱞᱟᱹᱜᱤᱫ ᱛᱮ᱾ ᱢᱮᱱᱠᱷᱟᱱ ᱜᱟᱛᱮ ᱠᱚ, ᱱᱩᱭ ᱡᱟᱦᱟᱸ ᱚᱲᱟᱜ ᱛᱮ ᱤᱫᱤ ᱠᱮᱫᱮᱭᱟ, ᱚᱲᱟᱜ ᱨᱮ ᱡᱟᱦᱟᱸ ᱫᱚ ᱵᱟᱠᱚ ᱠᱩᱥᱤᱭᱟᱭ ᱠᱟᱱ ᱠᱷᱟᱡ, ᱱᱩᱭ ᱵᱟᱝ ᱫᱚᱭ ᱢᱮᱛᱟᱣ ᱫᱮᱭᱟ, "ᱫᱩ ᱪᱟᱞᱟᱜ ᱢᱮ" ᱥᱮ "ᱟᱞᱮ ᱚᱲᱟᱜ ᱨᱮ ᱵᱟᱠᱚ ᱠᱩᱥᱤᱜ ᱠᱟᱱᱟ", ᱱᱚᱝᱠᱟᱱ ᱠᱟᱛᱷᱟ ᱦᱚᱸ ᱵᱟᱭ ᱢᱮᱛᱟᱣ ᱫᱮᱭᱟ᱾ ᱟᱨ ᱡᱟᱦᱟᱸ ᱫᱚ ᱱᱩᱠᱩ, ᱢᱮᱱᱠᱷᱟᱱ ᱤᱱᱟᱹᱜ ᱜᱮ ᱡᱩᱫᱤ ᱠᱩᱥᱤ ᱨᱟᱹᱡᱤ ᱵᱟᱹᱱᱩᱜ ᱛᱟᱢᱟ, ᱟᱢ ᱢᱮᱛᱟ ᱫᱟᱲᱮᱭᱟᱭ ᱠᱮᱭᱟᱢ ᱡᱮ, "ᱟᱢ ᱫᱚ ᱪᱟᱞᱟᱜ ᱢᱮ, ᱱᱤᱝᱠᱟ ᱱᱤᱝᱠᱟ ᱟᱞᱮ ᱚᱲᱟᱜ ᱨᱮᱱ ᱵᱟᱠᱚ ᱠᱩᱥᱤᱜ ᱠᱟᱱᱟ, ᱟᱢ ᱵᱟᱠᱚ ᱠᱩᱥᱤᱭᱟᱢ ᱠᱟᱱᱟ, ᱪᱮ ᱨᱚᱲ ᱠᱮᱫᱟ ᱞᱟᱝ, ᱞᱟᱸᱫᱟ ᱠᱮᱫᱟ ᱞᱟᱝ, ᱢᱟ ᱟᱪᱪᱷᱟ ᱱᱚᱸᱰᱮ ᱫᱷᱟᱹᱵᱤᱡ ᱜᱮ᱾" ᱢᱮᱱᱠᱷᱟᱱ ᱱᱩᱭ ᱚᱱᱠᱟᱱ ᱠᱟᱛᱷᱟ ᱦᱚᱸ ᱵᱟᱭ ᱢᱮᱛᱟᱣ ᱫᱮᱭᱟ ᱢᱮᱱᱛᱮ ᱱᱩᱭ ᱚᱲᱟᱜ ᱛᱮ ᱪᱟᱞᱟᱜᱼᱟᱭ᱾ ᱢᱮᱱᱠᱷᱟᱱ ᱜᱟᱛᱮ ᱠᱚ, ᱱᱩᱭ ᱡᱟᱦᱟᱸ ᱠᱚ ᱫᱟᱞ ᱠᱮᱫᱮᱭᱟ, ᱩᱱ ᱦᱤᱞᱳᱜ ᱵᱟᱭ ᱫᱟᱹᱲ ᱞᱮᱫᱟ, ᱪᱮᱫᱟᱜ ᱥᱮ ᱩᱱᱤᱭᱟᱜ ᱨᱚᱲ ᱞᱟᱸᱫᱟ, ᱩᱱᱤ ᱴᱷᱮᱱ ᱵᱤᱥᱣᱟᱥ ᱛᱟᱦᱮᱸ ᱠᱟᱱ ᱛᱟᱭᱟ, ᱚᱱᱟᱛᱮ ᱱᱩᱭ ᱴᱷᱮᱱ ᱵᱟᱭ ᱫᱟᱹᱲ ᱞᱮᱫᱟ᱾ ᱵᱟᱭ ᱫᱟᱹᱲ ᱞᱮᱫ ᱪᱤᱠᱟᱹᱛᱮ? ᱱᱩᱠᱩ ᱡᱟᱦᱟᱸ ᱚᱲᱟᱜ ᱨᱮ ᱟᱨᱦᱚᱸ ᱣᱟᱯᱟᱥ ᱚᱱᱟ ᱚᱲᱟᱜ ᱨᱮᱜᱮ ᱛᱟᱦᱮᱱᱟ ᱟᱨ ᱛᱟᱦᱮᱸ ᱠᱟᱛᱮ ᱡᱟᱦᱟᱸ ᱱᱩᱠᱩ ᱯᱞᱟᱱᱤᱝ ᱠᱚ ᱵᱮᱱᱟᱣ ᱠᱮᱫᱟ ᱟᱨ ᱯᱞᱟᱱᱤᱝ ᱵᱮᱱᱟᱣ ᱠᱟᱛᱮ ᱡᱟᱦᱟᱸ ᱫᱚ ᱟᱠᱚ ᱚᱲᱟᱜ ᱨᱮ ᱯᱩᱨᱟᱹ ᱢᱤᱞᱟᱹᱣ ᱠᱟᱛᱮ ᱡᱟᱦᱟᱸ ᱫᱚ ᱱᱩᱭ ᱠᱩᱲᱤ ᱜᱤᱫᱽᱨᱟᱹ ᱠᱚ ᱵᱚᱸᱜᱟ ᱛᱟᱞᱟ ᱠᱮᱫᱮᱭᱟ ᱥᱮ ᱠᱚ ᱜᱚᱡ ᱠᱮᱫᱮᱭᱟ᱾ ᱛᱚ ᱜᱟᱛᱮ ᱠᱚ, ᱱᱚᱣᱟ ᱫᱩᱠ ᱟᱱᱟᱜ ᱜᱷᱚᱴᱱᱟ ᱥᱮ ᱫᱩᱠ ᱟᱱᱟᱜ ᱵᱷᱤᱰᱤᱭᱳ ᱫᱚ ᱚᱠᱟ ᱨᱮᱭᱟᱜ ᱠᱟᱱᱟ, ᱫᱮ ᱵᱚᱱ ᱵᱟᱲᱟᱭ ᱠᱟᱱᱟ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱫᱟ, ᱱᱚᱣᱟ ᱫᱚ ᱵᱳᱠᱟᱨᱳ ᱡᱮᱞᱟ ᱨᱮᱭᱟᱜ ᱡᱟᱹᱲᱤᱰᱤ ᱛᱷᱟᱱᱟ ᱨᱮᱭᱟᱜ ᱠᱟᱱᱟ᱾ ᱟᱛᱳ ᱛᱟᱠᱚ ᱫᱚ ᱯᱚᱪᱟᱭ ᱪᱟᱸᱫᱮᱜᱩᱲᱟ ᱴᱚᱞᱟ ᱨᱮᱭᱟᱜ ᱱᱚᱣᱟ ᱜᱷᱚᱴᱱᱟ ᱠᱟᱱᱟ᱾ ᱟᱨᱛᱤ ᱦᱮᱢᱵᱨᱚᱢ ᱟᱢ ᱨᱮ ᱟᱹᱰᱤ ᱟᱸᱴ ᱟᱥ ᱟᱨ ᱵᱷᱚᱨᱥᱟ ᱟᱨ ᱟᱹᱰᱤ ᱟᱸᱴ ᱫᱩᱞᱟᱹᱲ ᱮ ᱢᱮᱛᱟᱜᱼᱟ᱾ ᱚᱱᱟ ᱫᱩᱞᱟᱹᱲ ᱪᱤᱠᱟᱹ ᱛᱮ ᱡᱟᱦᱟᱸ ᱫᱚ ᱟᱢ ᱴᱷᱮᱡ ᱪᱟᱞᱟᱣ ᱞᱮᱱᱟᱭ, ᱟᱢ ᱴᱷᱮᱡ ᱛᱟᱦᱮᱱ ᱞᱟᱹᱜᱤᱫ ᱛᱮ, ᱟᱨ ᱱᱩᱭ ᱡᱟᱦᱟᱸ ᱩᱱᱤ ᱵᱚ ᱫᱟᱞ ᱠᱮᱫᱮ ᱧᱤᱫᱟᱹ ᱥᱮᱫ, ᱧᱤᱫᱟᱹ ᱯᱮ ᱫᱟᱞ ᱠᱮᱫᱮᱭᱟ, ᱢᱮᱱᱠᱷᱟᱱ ᱟᱢ ᱴᱷᱮᱡ ᱤᱱᱟᱹᱜ ᱜᱚᱨᱚᱡᱽ ᱫᱩᱞᱟᱹᱲ ᱛᱟᱦᱮᱸ ᱠᱟᱱ ᱛᱟᱭᱟ, ᱥᱟᱹᱨᱤ ᱥᱟᱹᱨᱤ ᱫᱩᱞᱟᱹᱲ ᱢᱮᱛᱟᱜᱼᱟ᱾ ᱚᱱᱟ ᱤᱭᱟᱹᱛᱮ ᱱᱩᱭ ᱟᱢ ᱴᱷᱮᱡ ᱠᱷᱚᱱ ᱡᱩᱫᱤ ᱵᱟᱭ ᱫᱟᱹᱲ ᱫᱟᱲᱮᱭᱟᱫᱟ, ᱪᱮᱫᱟᱜ ᱥᱮ ᱟᱢ ᱴᱷᱮᱡ ᱵᱷᱚᱨᱚᱥᱟ ᱟᱥᱨᱟ ᱛᱟᱦᱮᱸ ᱠᱟᱱ ᱛᱟᱭᱟ ᱢᱮᱱᱛᱮ ᱱᱩᱭ ᱫᱚᱦᱚᱭᱤᱧ ᱜᱮᱭᱟ ᱢᱮᱱᱛᱮ᱾ ᱱᱚᱣᱟ ᱤᱭᱟᱹᱛᱮ ᱟᱹᱰᱤ ᱟᱥ ᱵᱷᱚᱨᱥᱟ ᱛᱟᱦᱮᱸ ᱠᱟᱱ ᱛᱟᱭᱟ ᱟᱨ ᱱᱩᱭ ᱚᱸᱰᱮ ᱠᱷᱚᱡ ᱵᱟᱭ ᱫᱟᱹᱲ ᱞᱮᱫᱟ᱾ ᱱᱩᱭ ᱫᱚ ᱢᱚᱱᱮ ᱠᱟᱜ ᱛᱟᱦᱮᱱᱟ ᱱᱩᱭ ᱢᱟ ᱤᱧ ᱨᱮᱱ ᱦᱚᱲ ᱠᱟᱱᱟᱭ ᱥᱮ ᱟᱢ ᱴᱷᱮᱡ ᱨᱚᱲ ᱞᱟᱸᱫᱟ ᱛᱟᱦᱮᱱᱟ, ᱚᱱᱟ ᱤᱭᱟᱹᱛᱮ ᱱᱩᱭ ᱟᱹᱰᱤ ᱟᱸᱴ ᱵᱤᱥᱣᱟᱹᱥ ᱠᱟᱜ ᱢᱮ ᱛᱟᱦᱮᱱᱟ, ᱚᱱᱟ ᱤᱭᱟᱹᱛᱮ ᱱᱩᱭ ᱟᱠᱚ ᱚᱲᱟᱜ ᱛᱮ ᱵᱟᱭ ᱫᱟᱹᱲ ᱞᱮᱫᱟ᱾ ᱟᱨ ᱡᱩᱫᱤ ᱟᱠᱚ ᱚᱲᱟᱜ ᱛᱮ ᱫᱟᱹᱲ ᱠᱮᱭᱟ, ᱯᱟᱥᱮᱡ ᱱᱩᱭᱟᱜ ᱡᱤᱣᱤ ᱫᱚ ᱵᱟᱧᱪᱟᱣ ᱠᱚᱜ ᱠᱮᱭᱟ, ᱢᱮᱱᱠᱷᱟᱱ ᱟᱠᱚ ᱚᱲᱟᱜ ᱛᱮ ᱵᱟᱭ ᱫᱟᱹᱲ ᱞᱮᱫ ᱛᱮ ᱱᱩᱭᱟᱜ ᱡᱤᱣᱤ ᱵᱟᱝ ᱵᱟᱧᱪᱟᱣ ᱞᱮᱱ ᱛᱟᱭᱟ᱾